ᱵᱤᱡᱮᱯᱤ ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮᱱᱟᱜ ᱯᱩᱭᱞᱩ ᱟᱨ ᱫᱚᱥᱟᱨ ᱫᱷᱟᱯ ᱵᱟᱪᱷᱱᱟᱣ ᱨᱮ 107 ᱜᱚᱴᱟᱝ ᱠᱮᱱᱰᱤᱰᱮᱴ ᱠᱚᱣᱟᱜ ᱧᱩᱛᱩᱢ ᱮ ᱩᱪᱷᱟᱹᱱ ᱠᱮᱫᱟᱭ᱾ ᱭᱳᱜᱤ ᱟᱫᱤᱛᱭᱚᱱᱟᱛᱷ ᱫᱚ ᱜᱳᱨᱟᱠᱷᱯᱩᱨ ᱠᱷᱚᱱ ᱵᱟᱪᱷᱱᱟᱣ ᱰᱟᱹᱦᱤ ᱨᱮ ᱛᱤᱸᱜᱩᱱ ᱞᱟᱹᱜᱤᱫ ᱛᱮ ᱧᱩᱛᱩᱢ ᱠᱚ ᱩᱪᱷᱟᱹᱱ ᱠᱮᱫᱟ᱾ ᱫᱟᱨᱟᱭ ᱠᱟᱱᱟ ᱢᱚᱬᱮ ᱜᱚᱴᱮᱡ ᱯᱚᱱᱚᱛ ᱨᱮ ᱦᱩᱭᱩᱜ ᱞᱟᱹᱜᱤᱫ ᱵᱤᱫᱷᱟᱱ ᱥᱚᱵᱷᱟ ᱵᱟᱪᱷᱱᱟᱣ ᱟᱨ ᱱᱚᱣᱟ ᱵᱤᱫᱷᱟᱱ ᱥᱚᱵᱷᱟ ᱵᱟᱪᱷᱱᱟᱣ ᱞᱟᱹᱜᱤᱫ ᱛᱮ ᱥᱟᱱᱟᱢ ᱨᱟᱡᱽᱟᱹᱨᱤ ᱫᱚᱞ ᱱᱤᱛ ᱥᱟᱯᱲᱟᱣ ᱨᱮ ᱢᱮᱱᱟᱜ ᱟᱠᱟᱫ ᱠᱚᱣᱟ ᱟᱨ ᱯᱟᱨᱴᱤ ᱯᱟᱦᱴᱟ ᱠᱷᱚᱱᱟᱜ ᱟᱠᱚ ᱠᱚᱨᱮᱱ ᱠᱮᱱᱰᱤᱰᱮᱴ ᱠᱚᱣᱟᱜ ᱧᱩᱛᱩᱢ ᱠᱚ ᱩᱪᱷᱟᱹᱱᱮᱫ ᱠᱟᱱᱟ᱾ ᱦᱚᱞᱟ ᱵᱤᱡᱮᱯᱤ ᱩᱛᱛᱚᱨ ᱯᱨᱚᱫᱮᱥ ᱨᱮᱭᱟᱜ ᱯᱩᱭᱞᱩ ᱟᱨ ᱫᱚᱥᱟᱨ ᱫᱷᱟᱯ ᱨᱮᱭᱟᱜ ᱵᱟᱪᱷᱱᱟᱣ ᱞᱟᱹᱜᱤᱫ ᱛᱮ 107 ᱜᱚᱴᱟᱝ ᱠᱮᱱᱰᱤᱰᱮᱴ ᱠᱚᱣᱟᱜ ᱧᱩᱛᱩᱢ ᱮ ᱩᱪᱷᱟᱹᱱ ᱠᱮᱫᱟᱭ᱾ ᱵᱟᱲᱟᱭ ᱠᱟᱱᱟ, ᱭᱳᱜᱤ ᱟᱫᱤᱛᱭᱚᱱᱟᱛᱷ ᱜᱳᱨᱟᱠᱷᱯᱩᱨ ᱠᱷᱚᱱᱮ ᱴᱤᱠᱤᱴ ᱮ ᱧᱟᱢ ᱟᱠᱟᱫᱟᱭ᱾ ᱥᱟᱶᱛᱮ ᱵᱟᱲᱟᱭᱚᱜ ᱠᱟᱱ ᱛᱟᱦᱮᱱᱟ ᱡᱮ ᱩᱱᱤ ᱩᱛᱛᱚᱨ ᱯᱨᱚᱫᱮᱥ ᱨᱮᱭᱟᱜ ᱟᱭᱳᱫᱷᱭᱟ ᱠᱷᱚᱱᱮ ᱴᱤᱠᱤᱴ ᱮ ᱧᱟᱢᱟ ᱟᱨ ᱞᱟᱹᱲᱦᱟᱹᱭᱟ ᱢᱮᱱᱛᱮ ᱩᱛᱛᱚᱨ ᱯᱨᱚᱫᱮᱥ ᱵᱟᱪᱷᱱᱟᱣ ᱨᱤᱱᱤᱡ ᱯᱨᱚᱵᱷᱟᱨᱤ ᱫᱷᱚᱨᱢᱮᱱᱫᱨᱚ ᱯᱨᱚᱫᱷᱟᱱ ᱦᱚᱞᱟᱭ ᱞᱟᱹᱭ ᱠᱮᱫᱟᱭ, ᱡᱟᱦᱟᱸᱭ ᱠᱮᱱᱰᱤᱰᱮᱴ ᱠᱚᱣᱟᱜ ᱧᱩᱛᱩᱢ ᱩᱪᱷᱟᱹᱱ ᱟᱠᱟᱱᱟ, ᱚᱱᱟᱨᱮ 83 ᱜᱚᱴᱟᱝ ᱵᱤᱡᱮᱯᱤ ᱨᱮᱱ ᱵᱤᱫᱷᱟᱭᱚᱠ ᱠᱚ ᱠᱟᱱᱟ, ᱢᱮᱱᱠᱷᱟᱱ ᱚᱱᱟ ᱢᱩᱫᱽᱨᱮ 63 ᱜᱚᱴᱟᱝ ᱜᱮᱠᱚ ᱴᱤᱠᱤᱴ ᱠᱚ ᱮᱢ ᱠᱟᱜ ᱠᱚᱣᱟ᱾ योगी जी की सरकार पिछले 5 साल में गुंडा राज पे नकेल कसा है, दंगाइयों पे नकेल कसा है, भ्रष्टाचारियों पे नकेल कसा है। आज सबसे उसकी बड़ी उदाहरण है उत्तर प्रदेश की बहू बेटियां रात को 12 बजे भी बेफिक्र निडर घूम सकते हैं। जो उत्तर प्रदेश देश की सिरमौर होनी चाहिए था, 2017 में स्थिति ऐसा था, दंगा रोजमर्रे की घटना बन चुकी थी। मैं जिम्मेवारी के साथ कह सकता में उत्तर प्रदेश एक दंगा रहित, दंगा मुक्त शासन योगी जी की सरकार ने दिया है। हमें पूरा भरोसा है, गरीब कल्याण, विकास। आज उत्तर प्रदेश में नई मेडिकल कॉलेज खुल रहे हैं, नई विश्वविद्यालय खुल रहे हैं, एक्सप्रेस हाईवे की जाल बिछ रही हो, पूर्वांचल हो, बुंदेलखंड हो, गंगा एक्सप्रेस हो, यमुना एक्सप्रेस की विस्तारीकरण हो, उत्तर प्रदेश में नए एयरपोर्ट्स बन रहे हैं, विश्व की एक सबसे बड़ा एयरपोर्ट उत्तर प्रदेश में बनते जा रहा है। इसके कारण उत्तर प्रदेश में एक नई उमंग, नई आशा, नई परिवर्तन की लहर दिख रही है और उत्तर प्रदेश रुकने वाला नहीं है। जो उत्तर प्रदेश एक समय में बीमारू राज्य के नाम पे जाना जाता था और उत्तर प्रदेश आज देश की एक नंबर राज्य की ओर मोदी जी की नेतृत्व में और स्थानीय योगी जी की सरकार की नेतृत्व में आगे बढ़ रहा है। ᱥᱟᱶᱛᱮ ᱵᱟᱲᱟᱭ ᱟᱠᱟᱱᱟ, ᱱᱤᱭᱟᱹ ᱫᱷᱟᱣ ᱨᱮᱭᱟᱜ ᱡᱟᱦᱟᱸ ᱠᱮᱱᱰᱤᱰᱮᱴ ᱠᱚᱣᱟᱜ ᱧᱩᱛᱩᱢ ᱠᱚ ᱩᱪᱷᱟᱹᱱ ᱟᱠᱟᱫᱟ, ᱚᱱᱟ ᱢᱩᱫᱽᱨᱮ 21 ᱜᱚᱴᱟᱝ ᱱᱟᱣᱟ ᱠᱮᱱᱰᱤᱰᱮᱴ ᱢᱮᱱᱟᱜ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱟᱹᱠᱩᱲ ᱟᱢᱲᱟᱯᱟᱲᱟ ᱢᱮᱱ ᱨᱳᱰ ᱨᱮ ᱦᱚᱞᱟ ᱟᱹᱛᱩ ᱦᱚᱲ ᱠᱚᱭᱞᱟ ᱤᱫᱤᱭᱮᱫ ᱰᱟᱢᱯᱟᱨ ᱠᱚ ᱟᱴᱚᱠ ᱞᱮᱫ ᱛᱟᱦᱮᱱᱟ ᱟᱨ ᱚᱱᱟ ᱠᱷᱟᱹᱛᱤᱨ ᱛᱮ ᱡᱮᱢ ᱞᱮᱱᱟ᱾ ᱟᱹᱛᱩ ᱦᱚᱲ ᱠᱚᱣᱟᱜ ᱞᱟᱹᱭ ᱡᱮ ᱟᱢᱲᱟᱯᱟᱲᱟ ᱥᱚᱦᱚᱨ ᱜᱨᱟᱢ ᱦᱚᱛᱮᱛᱮ ᱰᱟᱦᱟᱨ ᱢᱮᱱᱟᱜ ᱟᱠᱟᱫᱟ, ᱮᱸᱰᱮᱠᱷᱟᱱ ᱱᱚᱣᱟ ᱦᱚᱨᱛᱮ ᱪᱮᱫᱟᱜ ᱠᱚ ᱪᱟᱞᱟᱜ ᱠᱟᱱᱟ? ᱱᱚᱣᱟ ᱦᱚᱨᱛᱮ ᱪᱟᱞᱟᱜ ᱞᱮᱱᱠᱷᱟᱱ ᱫᱤᱱᱟᱹᱢ ᱜᱮ ᱮᱠᱥᱤᱰᱮᱱᱴ ᱨᱮᱱᱟᱜ ᱚᱜᱷᱚᱴᱚᱱ ᱠᱚ ᱦᱩᱭᱩᱜ ᱠᱟᱱᱟ᱾ ᱯᱟᱹᱠᱩᱲ ᱟᱢᱲᱟᱯᱟᱲᱟ ᱢᱮᱱ ᱨᱳᱰ ᱨᱮ ᱦᱚᱞᱟ ᱯᱮᱰᱮᱨᱠᱚᱞᱟ ᱨᱮ ᱠᱚᱭᱞᱟ ᱞᱟᱫᱤ ᱰᱟᱢᱯᱟᱨ ᱠᱚᱣᱟᱜ ᱜᱩᱱᱩᱨᱚᱜ ᱦᱚᱞᱟ ᱟᱛᱳ ᱦᱚᱲ ᱠᱚ ᱠᱤᱪᱷᱤ ᱜᱷᱟᱹᱲᱤᱡ ᱞᱟᱹᱜᱤᱫ ᱛᱮᱠᱚ ᱵᱚᱱᱫ ᱞᱮᱫᱼᱟ ᱟᱨ ᱟᱹᱰᱤ ᱜᱷᱟᱹᱲᱤᱡ ᱦᱟᱹᱵᱤᱡ ᱠᱚ ᱡᱟᱢ ᱠᱚ ᱫᱚᱦᱚ ᱦᱚᱪᱚ ᱞᱮᱫᱟ᱾ ᱟᱛᱳ ᱦᱚᱲ ᱠᱚᱣᱟᱜ ᱞᱟᱹᱭ ᱢᱮᱱᱟᱜ ᱟᱠᱟᱫᱟ, ᱠᱚᱭᱞᱟ ᱤᱫᱤ ᱟᱹᱜᱩ ᱞᱟᱹᱜᱤᱫ ᱛᱮ ᱟᱢᱲᱟᱯᱟᱲᱟ ᱥᱟᱦᱟᱨ ᱜᱨᱟᱢ ᱦᱚᱛᱮᱡ ᱛᱮ ᱯᱟᱹᱠᱩᱲ ᱨᱮᱭᱟᱜ ᱢᱤᱫ ᱦᱚᱨ ᱠᱚ ᱮᱢ ᱠᱟᱜ ᱠᱚᱣᱟ, ᱢᱮᱱᱠᱷᱟᱱ ᱩᱱᱠᱩ ᱚᱱᱟ ᱦᱚᱨ ᱵᱟᱹᱜᱤ ᱠᱟᱛᱮ ᱱᱚᱣᱟᱴᱟᱜ ᱦᱚᱨ ᱛᱮ ᱪᱮᱫᱟᱜ ᱠᱚ ᱪᱟᱞᱟᱜ ᱠᱟᱱᱟ? ᱟᱨ ᱱᱚᱣᱟ ᱦᱚᱨ ᱛᱮ ᱪᱟᱞᱟᱣ ᱞᱮᱱᱠᱷᱟᱱ ᱫᱤᱱᱟᱹᱢ ᱜᱮ ᱮᱠᱥᱤᱰᱮᱱᱴ ᱞᱮᱠᱟᱱᱟᱜ ᱜᱷᱚᱴᱚᱱ ᱠᱚ ᱦᱩᱭᱩᱜ ᱠᱟᱱᱟ᱾ ᱯᱟᱰᱮᱨᱠᱚᱞᱟ ᱨᱮ ᱱᱚᱣᱟ ᱜᱨᱟᱢᱤᱱ ᱨᱮ ᱛᱮᱦᱮᱧ ᱱᱚᱰᱮ ᱟᱹᱰᱤ ᱟᱸᱴ ᱱᱚᱣᱟ ᱰᱟᱢᱯᱟᱨ ᱤᱭᱟᱹᱛᱮ, ᱛᱮᱦᱮᱧ ᱰᱟᱢᱯᱟᱨ ᱤᱭᱟᱹᱛᱮ ᱦᱚᱲ ᱠᱚ ᱮᱠᱥᱤᱰᱮᱱᱴ ᱟᱠᱟᱱᱟ᱾ ᱚᱱᱟ ᱤᱭᱟᱹᱛᱮ ᱱᱚᱣᱟ ᱯᱟᱰᱮᱨᱠᱚᱞᱟ ᱟᱛᱳ ᱨᱮᱱ ᱜᱨᱟᱢᱤᱱ ᱠᱚ ᱢᱮᱱ ᱠᱮᱫᱟ, ᱛᱮᱦᱮᱧ ᱱᱚᱝᱠᱟᱛᱮ ᱟᱞᱮ ᱫᱚ ᱵᱟᱞᱮ ᱥᱮᱱ ᱦᱚᱪᱚᱣᱟᱜᱼᱟ᱾ ᱟᱨ ᱱᱚᱣᱟ ᱰᱟᱢᱯᱟᱨ ᱜᱟᱹᱰᱤ ᱱᱚᱝᱠᱟ ᱫᱚ ᱡᱮᱢᱚᱱ ᱵᱟᱝ ᱦᱤᱡᱩᱜ᱾ ᱟᱨ ᱛᱮᱦᱮᱧ ᱡᱩᱫᱤ ᱦᱮᱡ ᱞᱮᱱ ᱠᱷᱟᱡ ᱚᱠᱟᱞᱤᱱ ᱛᱮᱦᱮᱧ ᱱᱚᱰᱮ ᱟᱞᱮ ᱪᱟᱠᱟ ᱞᱮ ᱡᱟᱢᱟ ᱟᱨ ᱜᱟᱹᱰᱤ ᱵᱟᱞᱮ ᱟᱲᱟᱜᱟ᱾ ᱪᱮᱫᱟᱜ ᱡᱮ ᱟᱭᱢᱟ ᱟᱭᱢᱟ ᱫᱩᱨᱜᱷᱚᱴᱚᱱᱟ ᱛᱮᱦᱮᱧ ᱦᱩᱭᱱᱟ᱾ ᱚᱱᱟ ᱤᱭᱟᱹᱛᱮ ᱟᱞᱮ ᱫᱚ ᱵᱟᱞᱮ ᱥᱟᱦᱟᱣ ᱫᱟᱲᱮᱭᱟᱜ ᱠᱟᱱᱟ ᱟᱨ ᱦᱚᱲ ᱠᱚ ᱟᱹᱰᱤ ᱠᱚ ᱜᱩᱡᱩᱜ ᱠᱟᱱᱟ᱾ आज पांडीपुरा ग्राम में ग्रामीणों द्वारा यहाँ डंपर का जो है कि चक्का जाम किया गया, क्योंकि डंपर की वजह से जो है कि उस रोज का इतनी बड़ी दुर्घटना हुई और हमेशा जो है मना करने के बावजूद भी डंपर वाले जो है वो नहीं सुन रहे हैं। हम लोग का कहना है कि इस रोड में जो है कि डंपर के चलते हमेशा खतरा बना रहता है, मंडरा रहा है। इसीलिए हम लोग अनुरोध करते हैं पदाधिकारियों से कि उन लोग का स्पेशल रोड बना हुआ है, कोल रोड, उसी में आए। और कल के दिन अगर मना करने के बावजूद अगर नहीं सुनेंगे तो हम लोग जो है कि डंपर के लिए अनिश्चितकालीन हड़ताल यहाँ फिर से करेंगे हम लोग। ये डंपर के चलने के वजह से इस रोड को भी इतना बिजी कर दिया गया है कि हर एक दो दिन बाद कोई ना कोई घटना यहाँ होते रहती है। और जिसका उदाहरण है, 5 जनवरी को एक भीषण हादसा हुआ, जिसमें 17 लोगों की मृत्यु हो गई और 25 लोग घायल हो गए। और आए दिन हमेशा दुर्घटना की आशंका बनी हुई रहती है। ᱚᱱᱟ ᱴᱷᱟᱶ ᱨᱮ ᱡᱟᱨᱣᱟ ᱟᱠᱟᱱ ᱛᱟᱦᱮᱱ ᱟᱛᱳ ᱦᱚᱲ ᱜᱟᱹᱨᱤᱭᱟᱞ ᱢᱩᱨᱢᱩ, ᱟᱵᱫᱩᱞ ᱠᱟᱞᱟᱢ, ᱥᱟᱦᱡᱟᱫ ᱟᱱᱥᱟᱨᱤ ᱥᱟᱶᱛᱮ ᱟᱨᱦᱚᱸ 10 ᱜᱚᱴᱟᱝ ᱦᱚᱲ ᱠᱚ ᱡᱟᱨᱣᱟ ᱟᱠᱟᱱ ᱛᱟᱦᱮᱱᱟ᱾ ᱟᱨ ᱥᱟᱶᱛᱮ ᱠᱚ ᱞᱟᱹᱭ ᱟᱠᱟᱫᱟ, ᱰᱟᱢᱯᱟᱨ ᱨᱮᱱ ᱢᱟᱹᱞᱤᱠ ᱠᱚ ᱟᱨ ᱥᱟᱶᱛᱮ ᱰᱟᱢᱯᱟᱨ ᱨᱮᱱ ᱡᱟᱦᱟᱸ ᱛᱤᱱᱟᱹᱜ ᱜᱮ ᱰᱨᱟᱭᱵᱷᱟᱨ ᱠᱚ ᱢᱮᱱᱟᱜ ᱟᱠᱟᱫ ᱠᱚᱣᱟ, ᱩᱱᱠᱩ ᱪᱮᱛᱟᱣᱟᱱᱟ ᱠᱚ ᱮᱢ ᱟᱠᱟᱫ ᱠᱚᱣᱟ ᱡᱮ ᱫᱚᱦᱲᱟ ᱛᱮ ᱱᱚᱣᱟ ᱦᱚᱨ ᱛᱮ ᱰᱟᱢᱯᱟᱨ ᱜᱩᱨᱩᱲ ᱞᱮᱱᱠᱷᱟᱱ ᱟᱫᱚ ᱵᱟᱝ ᱠᱚ ᱯᱟᱨᱚᱢ ᱦᱚᱪᱚᱣᱟᱜᱼᱟ᱾ ᱚᱱᱟ ᱟᱛᱳ ᱴᱚᱴᱷᱟ ᱨᱮᱱ ᱦᱚᱲ ᱱᱚᱣᱟ ᱵᱚᱛᱚᱨ ᱨᱮ ᱢᱮᱱᱟᱜ ᱟᱠᱟᱫ ᱠᱚᱣᱟ ᱡᱮ 5 ᱡᱟᱱᱩᱣᱟᱨᱤ ᱦᱤᱞᱳᱜ ᱡᱟᱦᱟᱸ ᱨᱳᱰ ᱮᱠᱥᱤᱰᱮᱱᱴ ᱦᱩᱭ ᱞᱮᱱᱟ, ᱡᱟᱦᱟᱸ ᱨᱮ 15 ᱜᱚᱴᱟᱝ ᱦᱚᱲ ᱠᱚ ᱜᱚᱡ ᱜᱩᱨ ᱞᱮᱱᱟ, ᱟᱨ ᱚᱱᱟ ᱵᱚᱛᱚᱨ ᱛᱮᱜᱮ ᱟᱛᱳ ᱦᱚᱲ ᱱᱚᱣᱟ ᱥᱴᱮᱯ ᱠᱚ ᱦᱟᱛᱟᱣ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱰᱩᱢᱠᱟ ᱦᱚᱱᱚᱛ ᱥᱤᱠᱟᱨᱤᱯᱟᱲᱟ ᱨᱮᱱ ᱵᱟᱨᱭᱟ ᱠᱩᱲᱤ ᱜᱤᱫᱽᱨᱟᱹ 3 ᱥᱮᱨᱢᱟ ᱞᱟᱦᱟ ᱠᱟᱹᱢᱤ ᱮᱢᱟ ᱢᱮᱱᱛᱮ ᱮᱲᱮ ᱞᱮᱫᱟ ᱟᱨ ᱫᱤᱞᱞᱤ ᱛᱮᱠᱚ ᱤᱫᱤ ᱞᱮᱫ ᱠᱤᱱᱟ᱾ ᱟᱨ ᱫᱩᱢᱠᱟ ᱛᱷᱟᱱᱟ ᱨᱮ ᱮᱯᱷᱟᱭᱟᱨ ᱛᱟᱭᱱᱚᱢ ᱩᱱᱠᱤᱱ 3 ᱥᱮᱨᱢᱟ ᱛᱟᱭᱱᱚᱢ ᱚᱲᱟᱜ ᱛᱮᱠᱤᱱ ᱨᱩᱣᱟᱹᱲ ᱦᱮᱡ ᱟᱠᱟᱱᱟ᱾ ᱫᱩᱢᱠᱟ ᱥᱤᱠᱟᱨᱤᱯᱟᱲᱟ ᱯᱩᱠᱷᱩᱨᱤᱭᱟ ᱟᱛᱳ ᱨᱤᱱᱤᱡ ᱢᱤᱨᱩ ᱴᱩᱰᱩ ᱟᱨ ᱥᱟᱶᱛᱮ ᱩᱱᱤ ᱨᱮᱱ ᱢᱤᱫ ᱜᱟᱛᱮ 3 ᱥᱮᱨᱢᱟ ᱠᱷᱚᱱ ᱠᱤᱱ ᱟᱫ ᱟᱠᱟᱱ ᱛᱟᱦᱮᱱᱟ᱾ ᱵᱟᱲᱟᱭ ᱟᱠᱟᱱᱟ, ᱢᱤᱨᱩ ᱴᱩᱰᱩ ᱥᱟᱶᱛᱮ ᱢᱟᱞᱠᱟ ᱯᱟᱦᱟᱲᱤ ᱨᱤᱱᱤᱡ ᱪᱟᱸᱫᱽᱢᱩᱱᱤ ᱨᱳᱡᱽᱜᱟᱨ ᱮᱢ ᱧᱩᱛᱩᱢ ᱢᱮᱱ ᱠᱟᱛᱮ ᱩᱱᱠᱤᱱ ᱣᱮᱥᱴ ᱵᱮᱝᱜᱚᱞ ᱨᱤᱱᱤᱡ ᱟᱨᱛᱤ ᱦᱟᱸᱥᱫᱟ ᱫᱤᱞᱞᱤ ᱛᱮᱭ ᱤᱫᱤ ᱞᱮᱫ ᱠᱤᱱᱟᱭ᱾ ᱩᱱ ᱚᱠᱛᱚ ᱢᱤᱨᱩ ᱴᱩᱰᱩ ᱨᱮᱱ ᱚᱲᱟᱜ ᱦᱚᱲ ᱟᱨᱛᱤ ᱥᱟᱶ ᱠᱚ ᱡᱳᱜᱟᱡᱳᱜᱽ ᱞᱮᱫᱼᱟ ᱟᱨ ᱤᱱᱟᱹ ᱛᱟᱭᱚᱢ ᱠᱩᱞᱤ ᱞᱮᱫ ᱠᱚᱣᱟ ᱠᱚ ᱡᱮ ᱩᱱᱠᱤᱱ ᱠᱩᱲᱤ ᱚᱠᱟᱨᱮ ᱢᱮᱱᱟᱜ ᱠᱟᱜ ᱠᱤᱱᱟ᱾ ᱤᱱᱟᱹ ᱛᱟᱭᱚᱢ ᱟᱨᱛᱤ ᱞᱟᱹᱭ ᱞᱮᱫᱼᱟᱭ ᱡᱮ ᱩᱱᱠᱤᱱ ᱠᱩᱲᱤ ᱥᱟᱶ ᱡᱟᱦᱟᱸ ᱞᱮᱠᱟᱱᱟᱜ ᱠᱚᱱᱴᱮᱠᱴ ᱵᱟᱝ ᱦᱩᱭᱩᱜ ᱠᱟᱱᱟ᱾ ᱤᱱᱟᱹ ᱛᱟᱭᱚᱢ ᱚᱲᱟᱜ ᱦᱚᱲ ᱟᱨ ᱦᱟᱵᱤᱵ ᱦᱮᱢᱵᱨᱚᱢ ᱢᱮᱥᱟ ᱠᱟᱛᱮ ᱛᱷᱟᱱᱟ ᱨᱮᱠᱚ FIR ᱞᱮᱫᱟ᱾ ᱛᱷᱟᱱᱟᱣᱟᱜ ᱛᱩᱱᱠᱷᱤ ᱛᱟᱞᱟᱥ ᱛᱟᱭᱚᱢ ᱢᱤᱨᱩ ᱴᱩᱰᱩ ᱟᱨ ᱩᱱᱤ ᱨᱮᱱ ᱜᱟᱛᱮ ᱪᱟᱸᱫᱽᱢᱩᱱᱤ ᱚᱲᱟᱜ ᱛᱮᱠᱤᱱ ᱨᱩᱣᱟᱹᱲ ᱦᱮᱡ ᱮᱱᱟ᱾ ᱫᱤᱞᱞᱤᱧ ᱪᱟᱞᱟᱣ ᱞᱮᱱᱟ᱾ ᱟᱨ ᱫᱤᱞᱞᱤ ᱫᱚ ᱚᱠᱚᱭ ᱤᱫᱤ ᱞᱮᱫ ᱢᱮᱭᱟ? ᱩᱱᱤ ᱢᱤᱫᱴᱮᱱ ᱟᱱᱴᱤ, ᱢᱟᱨᱟᱝ ᱜᱚᱭ ᱤᱫᱤ ᱞᱤᱫᱤᱧᱟ᱾ ᱟᱨ ᱧᱩᱛᱩᱢ ᱫᱚ ᱵᱟᱲᱟᱭ ᱜᱮᱭᱟᱢ? ᱩᱱᱤᱭᱟᱜ ᱫᱚ ᱵᱟᱹᱧ ᱵᱟᱲᱟᱭ ᱛᱟᱭᱟ, ᱟᱡᱨᱮᱱ ᱠᱩᱲᱤᱭᱟᱜ ᱤᱧ ᱵᱟᱲᱟᱭᱟ᱾ ᱟᱨ ᱫᱤᱞᱞᱤ ᱫᱚ ᱚᱠᱟ ᱵᱚᱪᱷᱚᱨᱮᱢ ᱪᱟᱞᱟᱣ ᱞᱮᱱᱟ? 2019 ᱨᱮᱧ ᱪᱟᱞᱟᱣ ᱞᱮᱱᱟ᱾ ᱟᱨ ᱚᱸᱰᱮ ᱫᱚ ᱪᱮᱫ ᱯᱮ ᱠᱟᱹᱢᱤᱭᱮᱫ ᱛᱟᱦᱮᱸᱜᱼᱟ? ᱤᱧ ᱫᱚ ᱚᱸᱰᱮ ᱠᱤᱪᱮᱱ ᱨᱮ ᱫᱟᱠᱟ ᱩᱛᱩᱧ ᱠᱟᱹᱢᱤᱭᱮᱫ ᱛᱟᱦᱮᱸᱜᱼᱟ᱾ ᱞᱮᱠᱤᱱ ᱤᱧᱟᱹᱜ ᱯᱚᱭᱥᱟ ᱫᱚ ᱢᱤᱫᱴᱮᱱ ᱦᱚᱸ ᱵᱟᱹᱧ ᱧᱟᱢ ᱞᱮᱫᱟ᱾ ᱟᱨ ᱱᱤᱛ ᱦᱟᱹᱵᱤᱡ ᱛᱤᱱᱟᱹᱜ ᱯᱚᱭᱥᱟᱢ ᱧᱟᱢ ᱠᱟᱫᱟ? ᱥᱤᱨᱤᱯ 5000 ᱯᱚᱭᱥᱟᱧ ᱧᱟᱢ ᱠᱟᱫᱟ ᱟᱨ ᱵᱟᱹᱧ ᱧᱟᱢ ᱠᱟᱫᱟ ᱤᱱᱟᱹᱜ ᱯᱚᱭᱥᱟ᱾ ᱟᱨ ᱛᱤᱱᱟᱹᱜ ᱠᱟᱛᱮ ᱞᱟᱜᱟᱣ ᱠᱟᱜ ᱞᱮᱭᱟ ᱚᱱᱟ ᱦᱚᱸ ᱵᱟᱹᱧ ᱵᱟᱲᱟᱭᱟ᱾ ᱟᱨ ᱚᱸᱰᱮ ᱛᱤᱱᱟᱹᱜ ᱵᱚᱪᱷᱚᱨᱮᱢ ᱠᱟᱹᱢᱤ ᱠᱟᱫᱟ? ᱦᱮᱸ, 3 ᱥᱟᱞ ᱞᱮᱠᱟ ᱫᱚ ᱦᱟᱸᱜ ᱦᱩᱭᱩᱜ ᱠᱟᱱᱟ ᱛᱚ᱾ ᱢᱟᱹᱦᱱᱟᱹ ᱛᱤᱱᱟᱹᱜ ᱠᱟᱛᱮ ᱯᱚᱭᱥᱟ ᱢᱮᱱ ᱠᱟᱛᱮ ᱠᱚ ᱤᱫᱤ ᱞᱮᱫ ᱢᱮᱭᱟ? ᱤᱧ ᱫᱚ 10,000 ᱢᱮᱱᱛᱮ ᱮᱲᱮ ᱤᱫᱤ ᱞᱤᱫᱤᱧᱟ᱾ ᱟᱨ ᱚᱸᱰᱮ ᱠᱷᱚᱡ ᱛᱤᱦᱤᱧ ᱚᱠᱟ ᱱᱚᱰᱮᱢ ᱥᱮᱴᱮᱨ ᱟᱠᱟᱱ, ᱚᱠᱚᱭ ᱟᱹᱜᱩ ᱦᱚᱴᱚ ᱠᱟᱜ ᱢᱮᱭᱟ? ᱩᱱᱤ ᱨᱮᱱ ᱠᱩᱲᱤ ᱟᱹᱜᱩ ᱠᱤᱫᱤᱧᱟ, ᱛᱷᱟᱱᱟ ᱛᱮ ᱟᱹᱜᱩ ᱦᱚᱴᱚ ᱠᱟᱫᱤᱧᱟ᱾ ᱢᱤᱨᱩ ᱴᱩᱰᱩ ᱞᱟᱹᱭ ᱠᱟᱫᱟᱭ, 3 ᱥᱮᱨᱢᱟ ᱢᱟᱲᱟᱝ, ᱢᱮᱱᱫᱚ 2019 ᱨᱮ ᱠᱟᱹᱢᱤ ᱮᱢ ᱢᱮᱱᱛᱮ ᱫᱤᱞᱞᱤ ᱠᱚ ᱤᱫᱤ ᱞᱮᱫᱮᱭᱟ ᱟᱨ ᱫᱤᱞᱞᱤ ᱨᱮ ᱢᱤᱫ ᱚᱲᱟᱜ ᱨᱮ ᱤᱥᱤᱱ ᱵᱟᱥᱟᱝᱮᱫ ᱛᱟᱦᱮᱱᱟᱭ ᱟᱨ ᱤᱥᱤᱱ ᱵᱟᱥᱟᱝ ᱛᱩᱞᱩᱡ ᱛᱮ ᱩᱱᱤ 3 ᱵᱚᱪᱷᱚᱨ ᱨᱮ ᱡᱟᱦᱟᱸ ᱞᱮᱠᱟᱱᱟᱜ ᱠᱟᱹᱣᱰᱤ ᱦᱚᱸ ᱩᱱᱤ ᱵᱟᱝ ᱠᱚ ᱮᱢ ᱟᱠᱟᱫᱮᱭᱟ, ᱠᱷᱟᱹᱞᱤ ᱩᱱᱤ ᱫᱚ 5,000 ᱴᱟᱠᱟ ᱜᱮᱠᱚ ᱮᱢ ᱟᱠᱟᱫᱮ ᱛᱟᱦᱮᱱᱟ᱾ अंततः मेरे बड़ा बाबू आए, इन्होंने पहल किया। हम इनके प्रति आभार व्यक्त करते हैं कि इन्होंने सही सलामत एक बच्ची को वापस घर लाने में सफलता हासिल की है। अभी भी एक बच्ची बाहर है। हम चाहते हैं कि उनको भी अविलंब यहाँ वापस करें। और अभी जो वीर टुडू है, अब इनके कथन अनुसार जो बात मिल रहा है कि इनको झूठ बोल करके आपका दिल्ली ले जाता है। वहाँ उनको 3 साल तक बगैर पैसा के काम कराया गया। इनके बोलने के अनुसार मात्र 5000 उनको मिला है। तो एक बच्ची को केवल खाना के भरोसे काम किया जाना, ये मानव अधिकार का हनन है। और उनके अभिभावक से संपर्क नहीं कराना, ये भी मानव का अधिकार का हनन है। ᱢᱤᱨᱩᱣᱟᱜ ᱠᱟᱛᱷᱟ ᱞᱮᱠᱟᱛᱮ ᱵᱟᱲᱟᱭᱚᱜ ᱠᱟᱱᱟ, ᱢᱤᱨᱩ ᱚᱲᱟᱜ ᱛᱮᱦᱚᱸ ᱵᱟᱝ ᱠᱚ ᱥᱮᱱ ᱦᱚᱪᱚᱣᱟᱭ ᱠᱟᱱ ᱛᱟᱦᱮᱱᱟ ᱟᱨ ᱚᱲᱟᱜ ᱦᱚᱲ ᱥᱟᱶ ᱦᱚᱸ ᱠᱚᱱᱴᱮᱠᱴ ᱞᱟᱹᱜᱤᱫ ᱛᱮᱠᱚ ᱵᱟᱨᱚᱱᱫᱤ ᱠᱟᱱ ᱛᱟᱦᱮᱱᱟ᱾ ᱫᱩᱢᱠᱟ ᱠᱷᱚᱱᱟᱜ ᱟᱜᱩᱥᱴᱤᱱ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱰᱩᱢᱠᱟ ᱨᱮᱱᱟᱜ ᱢᱤᱫ ᱨᱮᱥᱴᱩᱨᱮᱱᱴ ᱨᱮ ᱢᱤᱫ ᱦᱚᱲ ᱧᱩ ᱵᱩᱞ ᱠᱟᱛᱮ ᱨᱮᱥᱴᱩᱨᱮᱱᱴ ᱨᱮ ᱛᱳᱲ ᱯᱷᱳᱲ ᱟᱠᱟᱫᱟᱭ᱾ ᱤᱱᱟᱹ ᱛᱟᱭᱱᱚᱢ ᱚᱱᱟ ᱢᱟᱢᱞᱟ ᱨᱮᱱ ᱟᱨᱳᱯᱤ ᱥᱩᱢᱤᱛ ᱠᱮᱥᱟᱨᱤ ᱦᱚᱞᱟ ᱯᱩᱞᱤᱥ ᱮᱨᱮᱥᱴ ᱠᱟᱛᱮ ᱡᱮᱞ ᱠᱚ ᱵᱷᱮᱡᱟ ᱟᱠᱟᱫᱮᱭᱟ᱾ ᱡᱷᱟᱲᱠᱷᱚᱸᱰ ᱨᱮᱭᱟᱜ ᱩᱯᱨᱟᱡᱽᱫᱷᱟᱱᱤ ᱫᱩᱢᱠᱟ ᱨᱮ ᱠᱤᱪᱷᱤ ᱜᱟᱱ ᱦᱚᱲ ᱢᱤᱫ ᱨᱮᱥᱴᱩᱨᱮᱱᱴ ᱨᱮ ᱧᱩ ᱵᱩᱞ ᱠᱟᱛᱮ ᱠᱚ ᱵᱚᱞᱚ ᱞᱮᱱᱟ ᱟᱨ ᱚᱱᱟ ᱨᱮᱥᱴᱩᱨᱮᱱᱴ ᱵᱚᱞᱚ ᱠᱟᱛᱮ ᱛᱳᱲ ᱯᱷᱳᱲ ᱟᱠᱟᱫᱟ ᱠᱚ᱾ ᱥᱟᱶᱛᱮ ᱵᱟᱲᱟᱭ ᱟᱠᱟᱱᱟ, ᱚᱱᱟ ᱨᱮᱥᱴᱩᱨᱮᱱᱴ ᱨᱮ ᱛᱤᱨᱞᱟᱹ ᱥᱟᱶ ᱦᱚᱸᱠᱚ ᱱᱮᱭᱟᱣ ᱠᱷᱟᱹᱯᱟᱹᱨᱤᱭᱟᱹ ᱟᱠᱟᱱᱟ᱾ ᱱᱚᱣᱟ ᱢᱟᱢᱞᱟ ᱨᱮᱱ ᱟᱨᱳᱯᱤ ᱥᱩᱢᱤᱛ ᱠᱮᱥᱨᱤ ᱦᱚᱞᱟ ᱯᱩᱞᱤᱥ ᱠᱚ ᱮᱨᱮᱥᱴ ᱠᱟᱛᱮ ᱡᱮᱞ ᱠᱚ ᱵᱷᱮᱡᱟᱣ ᱠᱟᱫᱮᱭᱟ᱾ ᱵᱟᱲᱟᱭ ᱛᱮᱱᱟᱜ ᱠᱟᱛᱷᱟ ᱠᱟᱱᱟ, ᱥᱩᱢᱤᱛ ᱠᱮᱥᱨᱤ ᱱᱚᱣᱟ ᱠᱷᱚᱱ ᱢᱟᱲᱟᱝ ᱨᱮᱦᱚᱸ ᱩᱱᱤ ᱟᱹᱰᱤ ᱦᱚᱲ ᱥᱟᱶ ᱱᱮᱭᱟᱣ ᱠᱷᱟᱹᱯᱟᱹᱨᱤᱭᱟᱹᱣ ᱠᱟᱱᱟᱭ᱾ 13 ᱛᱟᱹᱨᱤᱠᱷ ᱧᱤᱫᱟᱹ 9 ᱵᱟᱡᱮ ᱚᱠᱛᱚ ᱡᱚᱠᱷᱚᱱ ᱚᱱᱟ ᱨᱮᱥᱴᱩᱨᱮᱱᱴ ᱵᱚᱱᱫᱚᱜ ᱠᱟᱱ ᱛᱟᱦᱮᱱᱟ, ᱩᱱ ᱚᱠᱛᱚ ᱥᱩᱢᱤᱛ ᱠᱮᱥᱨᱤ ᱧᱩᱛᱩᱢᱟᱱ ᱚᱱᱟ ᱨᱮᱥᱴᱩᱨᱮᱱᱴ ᱨᱮ ᱵᱚᱞᱚ ᱞᱮᱱᱟᱭ ᱟᱨ ᱵᱚᱞᱚ ᱠᱟᱛᱮ ᱡᱟᱦᱟᱸᱭ ᱫᱚᱠᱟᱱᱫᱟᱨ ᱮ ᱛᱟᱦᱮᱸ ᱠᱟᱱᱟᱭ, ᱩᱱᱤ ᱥᱟᱶ ᱦᱚᱸᱭ ᱱᱮᱭᱟᱣ ᱠᱷᱟᱹᱯᱟᱹᱨᱤᱭᱟᱹᱭᱮᱱᱟᱭ ᱟᱨ ᱦᱩᱢᱠᱤ ᱮᱢᱟᱫᱮᱭᱟᱭ᱾ ᱡᱷᱟᱲᱠᱷᱚᱸᱰ ᱯᱚᱱᱚᱛ ᱨᱮ ᱠᱳᱨᱳᱱᱟ ᱟᱹᱱ ᱟᱹᱨᱤ ᱞᱮᱠᱟᱛᱮ ᱫᱚᱠᱟᱱᱫᱟᱨ 8 ᱵᱟᱡᱮ ᱜᱮ ᱫᱚᱠᱟᱱ ᱵᱚᱱᱫ ᱠᱟᱛᱮ ᱦᱤᱥᱟᱹᱵ ᱠᱤᱛᱟᱹᱵᱮᱫ ᱠᱟᱱ ᱛᱟᱦᱮᱱᱟᱭ᱾ ᱩᱱ ᱚᱠᱛᱚ ᱜᱮ ᱟᱨᱳᱯᱤ ᱥᱩᱢᱤᱛ ᱠᱮᱥᱨᱤ ᱫᱚᱠᱟᱱ ᱨᱮ ᱵᱚᱞᱚᱭᱮᱱᱟᱭ ᱟᱨ ᱚᱨᱰᱟᱨ ᱮᱢ ᱞᱮᱭᱟᱭ ᱡᱮ ᱡᱚᱢᱟᱜ ᱫᱮᱱ ᱢᱮᱱᱛᱮ᱾ ᱤᱱᱟᱹ ᱛᱟᱭᱚᱢ ᱚᱱᱟ ᱨᱮᱥᱴᱩᱨᱮᱱᱴ ᱨᱮᱱ ᱫᱚᱠᱟᱱᱫᱟᱨ ᱮ ᱞᱟᱹᱭ ᱠᱮᱫᱟᱭ ᱡᱮ ᱱᱤᱛᱚᱜ ᱱᱚᱣᱟ ᱨᱮᱥᱴᱩᱨᱮᱱᱴ ᱵᱚᱱᱫᱚᱭᱮᱱᱟ, ᱟᱢ ᱜᱟᱯᱟ ᱦᱤᱡᱩᱜ ᱢᱮ᱾ ᱱᱚᱣᱟ ᱢᱩᱫᱽ ᱨᱮᱜᱮ ᱥᱩᱢᱤᱛ ᱟᱨ ᱫᱚᱠᱟᱱᱫᱟᱨ ᱛᱟᱞᱟᱨᱮ ᱱᱮᱭᱟᱣ ᱠᱷᱟᱹᱯᱟᱹᱨᱤ ᱥᱟᱶᱛᱮ ᱛᱟᱯᱟᱢ ᱦᱚᱸ ᱮᱛᱚᱦᱚᱵ ᱮᱱᱟ, ᱡᱟᱦᱟᱸ ᱨᱮ ᱥᱩᱢᱤᱛ ᱠᱮᱥᱨᱤ ᱩᱱᱤ ᱫᱚᱠᱟᱱᱫᱟᱨ ᱫᱟᱞ ᱠᱮᱫᱮᱭᱟᱭ᱾ ᱫᱩᱢᱠᱟ ᱠᱷᱚᱱᱟᱜ ᱟᱜᱩᱥᱴᱤᱱᱟᱜ ᱨᱤᱯᱳᱨᱴ, ᱴᱨᱟᱭᱤᱵᱽ ᱴᱤᱵᱷᱤ᱾ ᱫᱤᱥᱚᱢ ᱡᱟᱠᱟᱛ ᱨᱮ ᱱᱤᱛᱚᱜ ᱠᱳᱨᱳᱱᱟ ᱨᱮᱱᱟᱜ ᱦᱟᱞᱚᱛ ᱪᱟᱞᱟᱜ ᱠᱟᱱᱟ, ᱡᱟᱦᱟᱸ ᱠᱷᱟᱹᱛᱤᱨ ᱛᱮ ᱥᱟᱭ ᱜᱮᱥᱟᱭ ᱦᱚᱲ ᱠᱚ ᱠᱳᱨᱳᱱᱟ ᱟᱡᱟᱨ ᱛᱮᱠᱚ ᱡᱟᱹᱵᱩᱱ ᱦᱚᱪᱚᱜ ᱠᱟᱱᱟ᱾ ᱢᱮᱱᱠᱷᱟᱱ ᱱᱤᱛ ᱡᱷᱟᱲᱠᱷᱚᱸᱰ ᱯᱚᱱᱚᱛ ᱨᱮᱱ ᱢᱟᱨᱮ ᱥᱤᱮᱢ ᱥᱤᱵᱩ ᱥᱚᱨᱮᱱ ᱠᱳᱨᱳᱱᱟ ᱟᱡᱟᱨ ᱛᱮᱭ ᱥᱮᱵᱚᱲ ᱦᱚᱪᱚ ᱟᱠᱟᱱᱟ᱾ ᱡᱷᱟᱲᱠᱷᱚᱸᱰ ᱨᱤᱱᱤᱡ ᱢᱟᱨᱮ ᱢᱩᱠᱷᱭᱚᱢᱚᱱᱛᱨᱤ ᱟᱨ ᱨᱟᱡᱽᱡᱚᱥᱚᱵᱷᱟ ᱥᱟᱝᱥᱚᱫ ᱥᱤᱵᱩ ᱥᱚᱨᱮᱱ ᱠᱳᱨᱳᱱᱟ ᱟᱡᱟᱨ ᱛᱮᱭ ᱥᱤᱵᱚᱲ ᱦᱚᱪᱚ ᱟᱠᱟᱱᱟᱭ᱾ ᱱᱚᱣᱟ ᱠᱷᱚᱱ ᱠᱤᱪᱷᱩ ᱫᱤᱱ ᱢᱟᱲᱟᱝ ᱨᱮ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱟᱡᱤᱡ ᱮᱨᱟ ᱠᱚᱞᱯᱚᱱᱟ ᱥᱚᱨᱮᱱ ᱟᱨ ᱩᱱᱤ ᱨᱮᱱ ᱵᱟᱱᱟᱨ ᱦᱚᱯᱚᱱ ᱱᱤᱛᱮᱱ ᱟᱨ ᱵᱤᱥᱣᱚᱡᱤᱛ ᱥᱟᱶᱛᱮ ᱦᱮᱢᱚᱱᱛ ᱥᱚᱨᱮᱱ ᱦᱤᱞᱤ ᱥᱟᱨᱞᱟ ᱢᱩᱨᱢᱩ ᱟᱨ ᱢᱤᱫᱴᱮᱱ ᱵᱚᱰᱤᱜᱟᱨᱰ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱ ᱛᱟᱦᱮᱱᱟ᱾ ᱢᱮᱱᱠᱷᱟᱱ ᱱᱤᱭᱟᱹ ᱫᱷᱟᱣ ᱫᱤᱥᱚᱢ ᱜᱩᱨᱩ ᱥᱤᱵᱩ ᱥᱚᱨᱮᱱ ᱠᱳᱨᱳᱱᱟ ᱟᱡᱟᱨ ᱛᱮ ᱥᱤᱵᱟᱹᱲ ᱦᱚᱪᱚ ᱟᱠᱟᱱᱟᱭ᱾ ᱥᱤᱵᱩ ᱥᱚᱨᱮᱱ ᱱᱚᱣᱟ ᱢᱟᱲᱟᱝ ᱨᱮᱦᱚᱸ ᱡᱚᱠᱷᱚᱱ ᱠᱳᱨᱳᱱᱟ ᱟᱡᱟᱨ ᱨᱮᱭᱟᱜ ᱯᱩᱭᱞᱩ ᱫᱷᱟᱯ ᱥᱮᱴᱮᱨ ᱞᱮᱱᱟ, ᱩᱱ ᱚᱠᱛᱚ 22 ᱟᱜᱚᱥᱴ 2000 ᱦᱤᱞᱳᱜ ᱠᱳᱨᱳᱱᱟ ᱟᱡᱟᱨ ᱛᱮ ᱥᱤᱵᱟᱹᱲ ᱦᱚᱪᱚ ᱞᱮᱱᱟᱭ ᱟᱨ ᱤᱱᱟᱹ ᱛᱟᱭᱚᱢ ᱩᱱᱤᱭᱟᱜ ᱛᱤᱠᱪᱷᱟᱹ ᱜᱩᱨᱩᱜᱨᱟᱢ ᱨᱮᱭᱟᱜ ᱢᱮᱫᱟᱱᱛᱟ ᱦᱟᱥᱯᱟᱛᱟᱞ ᱨᱮ ᱦᱩᱭ ᱞᱮᱱ ᱛᱟᱭᱟ ᱟᱨ ᱢᱤᱫ ᱪᱟᱸᱫᱚ ᱵᱟᱫ ᱩᱱᱤ ᱠᱚ ᱰᱤᱥᱪᱟᱨᱡᱽ ᱞᱮᱫᱮᱭᱟ᱾ ᱢᱮᱱᱠᱷᱟᱱ ᱱᱤᱭᱟᱹ ᱫᱚᱢ ᱦᱚᱸ ᱠᱳᱨᱳᱱᱟ ᱟᱡᱟᱨ ᱛᱮ ᱥᱤᱵᱟᱹᱲ ᱦᱚᱪᱚ ᱟᱠᱟᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱤᱞᱞᱤ ᱵᱟᱡᱟᱨ ᱴᱚᱴᱷᱟ ᱨᱮ ᱠᱩᱲᱦᱟᱹ ᱫᱚ ᱟᱹᱰᱤ ᱡᱟᱹᱥᱛᱤ ᱟᱠᱟᱱᱟ, ᱚᱱᱟᱛᱮ ᱨᱮᱞ ᱜᱟᱹᱰᱤ ᱦᱚᱸ ᱵᱤᱞᱚᱢ ᱛᱮ ᱪᱟᱞᱟᱜ ᱠᱟᱱᱟ ᱟᱨ ᱜᱟᱹᱰᱤ ᱨᱮ ᱫᱮᱡᱚᱜ ᱦᱚᱲ ᱠᱚᱫᱚ ᱴᱤᱠᱤᱴ ᱠᱟᱴᱟᱣ ᱠᱟᱛᱮ ᱨᱮᱞ ᱥᱴᱮᱥᱚᱱ ᱨᱮᱠᱚ ᱟᱹᱥᱩᱨ ᱢᱟᱹᱫᱩᱨ ᱵᱟᱲᱟᱭ ᱠᱟᱱᱟ ᱠᱚ ᱟᱨ ᱠᱩᱲᱦᱟᱹ ᱠᱷᱟᱹᱛᱤᱨ ᱛᱮ ᱨᱮᱞ ᱜᱟᱹᱰᱤ ᱵᱤᱞᱚᱢ ᱛᱮ ᱜᱩᱱᱩᱨᱚᱜ ᱠᱟᱱ ᱠᱷᱟᱹᱛᱤᱨ ᱥᱴᱮᱥᱚᱱ ᱨᱮᱱ ᱥᱟᱱᱟᱢ ᱦᱚᱲ ᱠᱚᱫᱚ ᱟᱹᱰᱤ ᱦᱚᱨᱚᱵᱚᱨᱚ ᱨᱮᱠᱚ ᱯᱟᱲᱟᱣ ᱟᱠᱟᱱᱟ᱾ ᱫᱤᱞᱞᱤ ᱴᱚᱴᱷᱟ ᱨᱮ ᱠᱩᱲᱦᱟᱹ ᱟᱹᱰᱤ ᱡᱟᱹᱥᱛᱤ ᱢᱮᱱᱟᱜ ᱟᱠᱟᱫ ᱛᱮ ᱜᱟᱹᱰᱤ ᱠᱚᱦᱚᱸ ᱟᱹᱰᱤ ᱵᱤᱞᱚᱢ ᱛᱮ ᱪᱟᱞᱟᱜ ᱠᱟᱱᱟ ᱟᱨ ᱴᱨᱮᱱ ᱠᱚᱦᱚᱸ ᱟᱹᱰᱤ ᱵᱤᱞᱚᱢ ᱛᱮ ᱪᱟᱞᱟᱜ ᱠᱟᱱᱟ᱾ ᱴᱨᱮᱱ ᱜᱟᱹᱰᱤ ᱠᱚᱫᱚ ᱵᱤᱞᱚᱢ ᱛᱮ ᱪᱟᱞᱟᱜ ᱠᱟᱱᱛᱮ ᱴᱨᱮᱱ ᱜᱟᱹᱰᱤ ᱨᱮ ᱫᱮᱡᱚᱜ ᱦᱚᱲ ᱫᱚ ᱟᱹᱰᱤ ᱦᱚᱨᱚᱵᱚᱨᱚ ᱨᱮᱠᱚ ᱯᱟᱲᱟᱣ ᱟᱠᱟᱱᱟ᱾ ᱢᱤᱫ ᱴᱷᱟᱶ ᱠᱷᱚᱱ ᱟᱨ ᱢᱤᱫ ᱴᱷᱟᱶ ᱪᱟᱞᱟᱜ ᱦᱚᱲ ᱠᱚᱫᱚ ᱦᱟᱸᱰᱮ ᱱᱟᱰᱮ ᱠᱚ ᱡᱟᱯᱟᱜ ᱵᱟᱲᱟᱭ ᱠᱟᱱᱟ, ᱦᱟᱸᱰᱮ ᱱᱟᱰᱮ ᱠᱚ ᱫᱩᱲᱩᱵ ᱵᱟᱲᱟᱭ ᱠᱟᱱᱟ, ᱦᱟᱸᱰᱮ ᱱᱟᱰᱮ ᱠᱚ ᱜᱤᱛᱤᱡ ᱵᱟᱲᱟᱭ ᱠᱟᱱᱟ, ᱢᱮᱱᱠᱷᱟᱱ ᱮᱱ ᱨᱮᱦᱚᱸ ᱨᱮᱞ ᱜᱟᱹᱰᱤ ᱜᱮ ᱵᱟᱝ ᱥᱮᱴᱮᱨᱚᱜ ᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱠᱩᱲᱦᱟᱹ ᱠᱷᱟᱹᱛᱤᱨ ᱛᱮ ᱵᱟᱝᱢᱟ ᱨᱮᱞ ᱜᱟᱹᱰᱤ ᱫᱚ ᱟᱹᱰᱤ ᱵᱤᱞᱚᱢ ᱛᱮ ᱪᱟᱞᱟᱜ ᱠᱟᱱᱟ᱾ ᱱᱤᱭᱩ ᱫᱤᱞᱞᱤ ᱨᱮᱞ ᱥᱴᱮᱥᱚᱱ ᱨᱮᱭᱟᱜ ᱪᱤᱛᱟᱹᱨ ᱱᱚᱝᱠᱟ ᱧᱮᱞ ᱞᱮᱱᱠᱷᱟᱱ ᱦᱚᱲ ᱠᱚᱫᱚ ᱟᱹᱰᱤ ᱮᱴᱠᱮᱴᱚᱬᱮ ᱨᱮᱠᱚ ᱯᱟᱲᱟᱣ ᱟᱠᱟᱱᱟ᱾ ᱫᱤᱞᱞᱤ ᱠᱷᱚᱱ ᱵᱷᱮᱜᱟᱨ ᱵᱷᱮᱜᱟᱨ ᱦᱚᱱᱚᱛ ᱯᱚᱱᱚᱛ ᱛᱮ ᱪᱟᱞᱟᱜ ᱦᱚᱲ ᱠᱚᱫᱚ ᱴᱤᱠᱤᱴ ᱠᱟᱴᱟᱣ ᱠᱟᱛᱮ ᱨᱮᱦᱚᱸ ᱠᱚ ᱛᱟᱺᱜᱤ ᱛᱟᱲᱟᱜ ᱵᱟᱲᱟᱭ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱩᱨᱩ ᱴᱚᱴᱷᱟ ᱠᱚᱨᱮ ᱛᱩᱥᱟᱨᱯᱟᱛ ᱟᱨ ᱥᱚᱢᱚᱛᱚᱞ ᱵᱷᱩᱢᱤ ᱠᱚᱨᱮ ᱫᱟᱜ ᱡᱟᱹᱲᱤ ᱠᱷᱟᱹᱛᱤᱨ ᱛᱮ ᱦᱚᱭ ᱦᱤᱸᱥᱤᱫ ᱵᱚᱫᱚᱞ ᱟᱠᱟᱱᱟ᱾ ᱚᱱᱟᱛᱮ ᱦᱚᱲ ᱠᱚᱣᱟᱜ ᱮᱴᱠᱮᱴᱚᱬᱮ ᱦᱚᱸ ᱡᱟᱹᱥᱛᱤ ᱟᱠᱟᱱ ᱛᱟᱠᱚᱣᱟ᱾ ᱡᱚᱢᱢᱩ ᱠᱟᱥᱢᱤᱨ ᱠᱷᱚᱱ ᱮᱛᱚᱦᱚᱵ ᱠᱟᱛᱮ ᱨᱟᱡᱚᱥᱛᱷᱟᱱ ᱦᱟᱹᱵᱤᱡ ᱛᱮ ᱱᱚᱣᱟ ᱨᱮᱱᱟᱜ ᱮᱥᱮᱨ ᱧᱮᱞ ᱧᱟᱢ ᱟᱠᱟᱱᱟ᱾ ᱦᱚᱲ ᱠᱚᱫᱚ ᱨᱮᱭᱟᱲ ᱛᱮᱠᱚ ᱛᱷᱟᱨ ᱛᱷᱟᱨᱟᱜ ᱠᱟᱱᱟ᱾ ᱥᱟᱶᱛᱮ ᱡᱷᱟᱲᱠᱷᱚᱸᱰ, ᱵᱤᱦᱟᱨ, ᱤᱭᱩᱯᱤ ᱥᱟᱶᱛᱮ ᱟᱹᱰᱤ ᱜᱚᱴᱟᱝ ᱯᱚᱱᱚᱛ ᱨᱮ ᱫᱟᱜ ᱡᱟᱹᱲᱤ ᱦᱩᱭ ᱫᱟᱲᱮᱭᱟᱜᱼᱟ᱾ ᱵᱩᱨᱩ ᱴᱚᱴᱷᱟ ᱠᱚᱨᱮᱱᱟᱜ ᱯᱚᱱᱚᱛ ᱠᱚᱨᱮ ᱫᱚ ᱵᱚᱨᱚᱯᱷ ᱧᱩᱨ ᱟᱠᱟᱱᱟ ᱟᱨ ᱥᱚᱢᱚᱛᱚᱞ ᱵᱷᱩᱢᱤ ᱠᱚᱨᱮ ᱫᱚ ᱫᱟᱜ ᱡᱟᱹᱲᱤ ᱦᱩᱭ ᱟᱠᱟᱱᱟ᱾ ᱵᱚᱨᱚᱯᱷ ᱧᱩᱨ ᱟᱨ ᱫᱟᱜ ᱡᱟᱹᱲᱤ ᱠᱷᱟᱹᱛᱤᱨ ᱛᱮ ᱫᱤᱥᱚᱢ ᱨᱮ ᱨᱮᱭᱟᱲ ᱫᱚ ᱵᱟᱹᱲᱛᱤ ᱟᱠᱟᱱᱟ᱾ ᱟᱹᱰᱤᱜᱟᱱ ᱯᱚᱱᱚᱛ ᱠᱚᱨᱮ ᱦᱚᱭ ᱦᱤᱸᱥᱤᱫ ᱵᱚᱫᱚᱞ ᱟᱠᱟᱱᱟ᱾ ᱦᱤᱥᱤᱫ ᱦᱤᱥᱤᱫ ᱮ ᱦᱚᱭᱮᱫ ᱠᱟᱱᱟ, ᱟᱹᱰᱤ ᱨᱮᱭᱟᱲ ᱠᱚ ᱵᱩᱡᱷᱟᱹᱣᱮᱫ ᱠᱟᱱᱟ, ᱚᱱᱟᱛᱮ ᱠᱟᱹᱢᱤ ᱠᱟᱹᱥᱱᱤ ᱠᱚᱨᱮ ᱦᱚᱸ ᱵᱟᱝ ᱠᱚ ᱪᱟᱞᱟᱣ ᱫᱟᱲᱮᱭᱟᱜ ᱠᱟᱱᱟ᱾ ᱵᱟᱲᱟᱭᱚᱜ ᱠᱟᱱᱟ, ᱡᱚᱢᱢᱩ ᱠᱟᱥᱢᱤᱨ ᱠᱷᱚᱱ ᱮᱦᱚᱵ ᱠᱟᱛᱮ ᱨᱟᱡᱚᱥᱛᱷᱟᱱ ᱦᱟᱹᱵᱤᱡ ᱛᱮ ᱨᱮᱭᱟᱲ ᱫᱚ ᱢᱤᱫ ᱨᱚᱠᱚᱢ ᱜᱮ ᱵᱩᱡᱷᱟᱹᱜ ᱠᱟᱱᱟ᱾ ᱫᱤᱥᱚᱢ ᱨᱮ ᱨᱮᱭᱟᱲ ᱵᱟᱹᱲᱛᱤ ᱟᱠᱟᱱ ᱛᱮ ᱦᱚᱲ ᱫᱚ ᱢᱤᱫ ᱴᱷᱟᱶ ᱠᱷᱚᱱ ᱟᱨ ᱢᱤᱫ ᱴᱷᱟᱶ ᱵᱟᱝ ᱠᱚ ᱪᱟᱞᱟᱣ ᱫᱟᱲᱮᱭᱟᱜ ᱠᱟᱱᱟ᱾ ᱨᱮᱭᱟᱲ ᱠᱷᱟᱹᱛᱤᱨ ᱛᱮ ᱦᱚᱲ ᱚᱲᱟᱜ ᱨᱮᱜᱮ ᱠᱚ ᱛᱟᱦᱮᱱ ᱠᱟᱱᱟ, ᱥᱮᱸᱜᱮᱞ ᱡᱩᱞ ᱠᱟᱛᱮ ᱠᱚ ᱥᱮᱠᱟᱜ ᱠᱟᱱᱟ ᱟᱨ ᱡᱩᱨᱩᱜ ᱛᱟᱞᱟ ᱛᱮᱜᱮ ᱡᱤᱣᱤ ᱠᱚ ᱵᱟᱧᱪᱟᱣᱮᱫ ᱠᱟᱱ ᱛᱟᱠᱚᱣᱟ᱾ ᱟᱹᱰᱤᱜᱟᱱ ᱨᱮᱸᱜᱮᱡ ᱚᱨᱮᱡ ᱦᱚᱲ ᱠᱚ ᱟᱹᱰᱤ ᱠᱚᱥᱴᱚ ᱨᱮᱠᱚ ᱯᱟᱲᱟᱣ ᱟᱠᱟᱱᱟ᱾ ᱫᱤᱱ ᱠᱟᱹᱢᱤ ᱫᱤᱱ ᱡᱚᱢ ᱦᱚᱲ ᱫᱚ ᱨᱮᱭᱟᱲ ᱨᱟᱵᱟᱝ ᱫᱮᱭᱟ ᱠᱟᱛᱮ ᱠᱟᱹᱢᱤ ᱜᱮ ᱦᱩᱭᱩᱜ ᱠᱟᱱ ᱛᱟᱠᱚᱣᱟ ᱟᱨ ᱞᱟᱡ ᱫᱟᱠᱟ ᱡᱚᱜᱟᱲ ᱦᱩᱭᱩᱜ ᱠᱟᱱ ᱛᱟᱠᱚᱣᱟ᱾ ᱦᱚᱭ ᱦᱤᱸᱥᱤᱫ ᱵᱟᱠᱷᱩᱞ ᱨᱮᱱ ᱟᱹᱢᱟᱹᱞᱤᱭᱟᱹ ᱠᱚᱣᱟᱜ ᱠᱟᱛᱷᱟ ᱨᱮ ᱟᱨᱦᱚᱸ ᱵᱟᱰᱟᱭᱚᱜ ᱠᱟᱱᱟ, ᱡᱷᱟᱲᱠᱷᱚᱸᱰ, ᱵᱤᱦᱟᱨ, ᱤᱭᱩᱯᱤ ᱥᱟᱶᱛᱮ ᱟᱹᱰᱤ ᱜᱚᱴᱟᱝ ᱯᱚᱱᱚᱛ ᱨᱮ ᱫᱟᱜ ᱮ ᱡᱟᱹᱲᱤ ᱫᱟᱲᱮᱭᱟᱜᱼᱟ᱾ ᱟᱨᱦᱚᱸ ᱠᱚ ᱞᱟᱹᱭ ᱟᱠᱟᱫᱟ, 16 ᱟᱱ ᱡᱟᱱᱩᱣᱟᱨᱤ ᱠᱷᱚᱱ 21 ᱟᱱ ᱡᱟᱱᱩᱣᱟᱨᱤ ᱦᱟᱹᱵᱤᱡ ᱛᱮ ᱯᱚᱥᱪᱤᱢ ᱦᱤᱢᱟᱪᱚᱞ, 20 ᱡᱟᱱᱩᱣᱟᱨᱤ ᱠᱷᱚᱱ 22 ᱡᱟᱱᱩᱣᱟᱨᱤ ᱦᱟᱹᱵᱤᱡ ᱛᱮ ᱩᱛᱛᱚᱨ ᱯᱚᱥᱪᱤᱢ ᱟᱨ ᱢᱚᱫᱽᱫᱷᱚ ᱵᱷᱟᱨᱚᱛ ᱱᱟᱠᱷᱟ ᱫᱟᱜ ᱡᱟᱹᱲᱤ ᱦᱩᱭ ᱫᱟᱲᱮᱭᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾